ᱥᱤᱥᱤ ᱨᱮ ᱡᱮᱴᱟ ᱛᱟᱦᱮᱸ ᱠᱟᱱᱟ᱾ ᱟᱥᱟᱢ ᱯᱷᱳᱠᱟᱥ ᱥᱟᱱᱛᱟᱞᱤ ᱱᱤᱭᱩᱡᱽ ᱧᱮᱧᱮᱞᱤᱭᱟᱹ ᱠᱚ ᱥᱟᱹᱜᱩᱱ ᱡᱚᱦᱟᱨ᱾ ᱟᱥᱟᱢ ᱯᱚᱱᱚᱛ ᱨᱮᱱ ᱟᱥᱟᱢ ᱥᱚᱨᱠᱟᱨ ᱟᱥᱟᱢ ᱫᱤᱥᱚᱢ ᱨᱮᱱ ᱠᱷᱮᱨᱣᱟᱞ ᱟᱹᱫᱤᱵᱟᱹᱥᱤ ᱠᱚ ᱥᱮ ᱵᱷᱟᱨᱚᱛ ᱨᱮᱱ ᱢᱩᱞᱵᱟᱹᱥᱤ ᱟᱹᱫᱤᱵᱟᱹᱥᱤ ᱠᱚ ᱪᱟᱨ ᱡᱚᱱᱚᱡᱟᱹᱛᱤ ᱞᱮᱠᱟᱛᱮ ᱢᱟᱱᱚᱛᱟᱭ ᱮᱢᱟᱫ ᱠᱚᱣᱟ᱾ ᱥᱟᱶ ᱥᱟᱶᱛᱮ ᱟᱹᱫᱤᱵᱟᱹᱥᱤ ᱢᱩᱞᱵᱟᱹᱥᱤ ᱴᱷᱚᱠ ᱨᱮᱱ ᱟᱨ ᱡᱟᱹᱛᱤ ᱡᱚᱱᱚᱜᱳᱥᱴᱤ ᱠᱚ ᱟᱫᱚᱜ ᱠᱟᱱ ᱠᱚ ᱚᱠᱛᱮ ᱨᱮ ᱟᱠᱚᱣᱟᱜ ᱱᱤᱭᱚᱢ ᱫᱷᱚᱨᱚᱢ, ᱨᱤᱛᱤ ᱨᱮᱭᱟᱡᱽ, ᱟᱹᱨᱤᱪᱟᱹᱞᱤ ᱵᱟᱧᱪᱟᱣ ᱫᱚᱦᱚᱭ ᱞᱟᱹᱜᱤᱫ ᱠᱚ ᱪᱷᱩᱴᱟᱹᱣ ᱟᱠᱟᱱᱟ᱾ ᱟᱥᱟᱢ ᱯᱚᱱᱚᱛ ᱦᱚ ᱢᱩᱱᱰᱟ ᱥᱚᱢᱟᱡᱽ ᱨᱮᱱ ᱠᱚᱦᱚᱸ ᱟᱠᱚᱣᱟᱜ ᱥᱚᱢᱟᱡᱽ ᱵᱟᱧᱪᱟᱣ ᱫᱚᱦᱚᱭ ᱞᱟᱹᱜᱤᱫ ᱠᱚ ᱠᱩᱨᱩᱢᱩᱴᱩᱭᱮᱫᱟ᱾ ᱚᱱᱟ ᱛᱮᱜᱮ ᱛᱤᱦᱤᱧ ᱟᱥᱟᱢ ᱯᱚᱱᱚᱛ ᱵᱤᱥᱣᱚᱱᱟᱛᱷ ᱦᱚᱱᱚᱛ ᱵᱤᱦᱟᱞᱤ ᱛᱤᱱᱤᱠᱩᱴᱤ ᱵᱟᱥᱵᱟᱲᱤ ᱨᱮ ᱦᱚ ᱥᱚᱢᱟᱡᱽ ᱯᱨᱟᱭᱢᱟᱨᱤ ᱜᱩᱴ ᱨᱮᱱᱟᱜ ᱥᱮ ᱥᱟᱶ ᱥᱟᱯᱲᱟᱣ ᱛᱮ ᱢᱤᱫ ᱢᱟᱦᱟ ᱨᱮᱭᱟᱜ ᱯᱩᱭᱞᱩ ᱵᱟᱨ ᱦᱮᱞᱢᱮᱞ ᱥᱟᱵᱷᱟ ᱠᱚ ᱦᱩᱭ ᱦᱚᱪᱚ ᱠᱮᱫᱟ᱾ ᱚᱱᱟ ᱥᱟᱵᱷᱟ ᱴᱟᱺᱰᱤ ᱠᱷᱚᱱ ᱜᱮ ᱟᱥᱟᱢ ᱥᱚᱨᱠᱟᱨ ᱴᱷᱮᱱ ᱠᱚ ᱟᱨᱚᱡᱽ ᱠᱟᱱᱟ, ᱟᱞᱮ ᱫᱚ ᱪᱟᱨ ᱡᱚᱱᱚᱡᱟᱹᱛᱤ ᱫᱚᱞᱮ ᱵᱟᱝ ᱠᱟᱱᱟ, ᱟᱞᱮ ᱫᱚ ᱟᱥᱴᱨᱤᱠ ᱡᱚᱱᱚᱡᱟᱹᱛᱤ ᱥᱮ ᱟᱹᱫᱤᱵᱟᱹᱥᱤ ᱢᱩᱞᱵᱟᱹᱥᱤ ᱠᱟᱱᱟᱞᱮ᱾ ᱥᱚᱢᱟᱡᱽ ᱫᱚ ᱢᱮᱱ ᱠᱮᱫ ᱨᱮᱱᱟᱜ ᱥᱚᱵᱮᱱ ᱫᱚ ᱟᱠᱚ ᱪᱤᱨᱜᱟᱹᱞᱤᱭᱟᱹ ᱪᱤ᱾ ᱦᱚ ᱥᱚᱢᱟᱡᱽ ᱛᱮᱱ ᱫᱚ ᱟᱞᱮᱭᱟᱜ ᱡᱚᱱᱴᱟ ᱢᱩᱱᱰᱟ ᱨᱮᱭᱟᱜ ᱵᱷᱟᱥᱟ ᱨᱮᱭᱟᱜ ᱡᱚᱱᱴᱟ ᱩᱯᱚᱡᱟᱹᱛᱤ ᱫᱚ ᱟᱞᱮᱭᱟᱜ ᱦᱚ ᱛᱟᱱᱟ᱾ ᱟᱨ ᱟᱞᱮᱭᱟᱜ ᱴᱳᱴᱟᱞᱤ ᱥᱚᱢᱯᱩᱨᱱᱚ ᱟᱞᱮᱭᱟᱜ ᱦᱚ ᱨᱮᱜᱮ ᱟᱞᱮᱭᱟᱜ ᱨᱤᱛᱤ ᱨᱤᱵᱟᱡᱽ, ᱱᱤᱛᱤ ᱱᱤᱭᱚᱢ, ᱵᱚᱸᱜᱟ ᱵᱩᱨᱩ, ᱱᱤᱱᱟ ᱠᱚᱫᱚ ᱥᱟᱵᱤᱱᱟᱜᱼᱟ᱾ ᱟᱞᱮ ᱫᱚ ᱱᱮᱱ ᱚᱨᱟᱝ ᱪᱤᱛᱤ ᱞᱤᱯᱤ ᱦᱤᱥᱟᱹᱵ ᱛᱮᱜᱮ ᱟᱞᱮ ᱫᱚᱞᱮ ᱵᱚᱸᱜᱟ ᱵᱩᱨᱩᱭᱟ᱾ ᱟᱞᱮᱭᱟᱜ ᱱᱤᱡᱚᱥᱥᱚ ᱵᱷᱟᱥᱟ, ᱞᱤᱯᱤ ᱥᱚᱵᱤᱱᱟᱜ ᱢᱮᱱᱟᱜ᱾ ᱟᱞᱮᱭᱟᱜ ᱠᱟᱞᱪᱟᱨ, ᱟᱞᱮᱭᱟᱜ ᱱᱤᱡᱚᱨ ᱵᱚᱥᱛᱨᱚ, ᱱᱤᱡᱚᱨ ᱟᱞᱮᱭᱟᱜ ᱵᱟᱫᱽᱫᱚ ᱡᱚᱱᱛᱨᱚ, ᱟᱞᱮᱭᱟᱜ ᱫᱟᱢᱟ ᱫᱩᱢᱟᱝ, ᱨᱩᱛᱩ ᱠᱚ, ᱵᱟᱱᱟᱢ ᱠᱚ, ᱱᱤᱱᱟ ᱠᱚᱜᱮ ᱟᱞᱮᱭᱟᱜ ᱦᱚᱣᱟᱜ ᱟᱥᱚᱞ ᱟᱞᱮᱭᱟᱜ ᱠᱟᱞᱪᱟᱨ ᱠᱚᱫᱚ ᱱᱤᱱᱟ ᱠᱚᱜᱮ ᱠᱟᱱᱟ᱾ ᱛᱚ, ᱛᱤᱦᱤᱧ ᱱᱚᱣᱟ ᱯᱨᱳᱜᱨᱟᱢ ᱫᱚ, ᱱᱚᱣᱟ ᱯᱨᱳᱜᱨᱟᱢ ᱡᱮ ᱦᱩᱭᱩᱜ ᱠᱟᱱᱟ, ᱱᱚᱣᱟ ᱫᱚ ᱯᱷᱟᱥᱴ ᱯᱟᱹᱦᱤᱞ ᱵᱟᱨ ᱦᱩᱭᱩᱜ ᱠᱟᱱᱟ ᱥᱮ? ᱱᱮᱱᱟ ᱫᱚ ᱟᱞᱮᱭᱟᱜ ᱟᱥᱟᱢ ᱵᱮᱠᱛᱤ ᱨᱮ ᱵᱤᱵᱷᱤᱱᱱᱚ ᱡᱟᱭᱜᱟ ᱨᱮ ᱟᱞᱮᱭᱟᱜ ᱱᱮᱱ ᱟᱥᱟᱢ ᱢᱩᱱᱰᱟ ᱦᱚ ᱥᱚᱢᱟᱡᱽ ᱨᱮᱭᱟᱜ ᱱᱮᱛᱨᱤᱛᱛᱚ ᱨᱮ ᱵᱤᱵᱷᱤᱱᱱᱚ ᱡᱟᱭᱜᱟ ᱨᱮᱜᱮ ᱱᱤᱠᱟ ᱫᱩᱱᱩᱵ ᱠᱚ, ᱢᱮᱞ ᱢᱤᱴᱤᱝ ᱠᱚ ᱪᱟᱞᱟᱣ ᱠᱟᱱᱟ ᱟᱨ ᱪᱟᱞᱟᱣ ᱠᱟᱱ ᱜᱮᱭᱟ᱾ ᱱᱮᱱ ᱵᱟᱜᱽᱢᱚᱨᱟ ᱟᱧᱪᱚᱞᱤᱠ ᱨᱮ ᱛᱚᱛᱷᱟ ᱵᱤᱥᱱᱟᱛᱷ ᱡᱤᱞᱟᱹ ᱚᱱᱛᱚᱨᱜᱚᱛᱚ ᱟᱵᱚᱣᱟᱜ ᱛᱤᱱᱤᱠᱩᱴᱤ ᱯᱚᱧᱪᱟᱭᱮᱛ ᱨᱮᱭᱟᱜ ᱟᱱᱰᱟᱨ ᱨᱮ ᱵᱟᱸᱥᱵᱟᱲᱤ ᱨᱮᱭᱟᱜ ᱯᱨᱟᱛᱷᱚᱢᱤᱠ ᱜᱩᱴ ᱨᱮ ᱛᱤᱥᱤᱧ ᱯᱨᱚᱛᱷᱚᱢ ᱯᱚᱨᱡᱟᱭ ᱥᱚᱡᱟᱜᱚᱛᱟ ᱥᱚᱵᱷᱟ ᱛᱮ ᱫᱩᱱᱩᱵ ᱮᱢ ᱞᱮᱱᱟ᱾ ᱦᱳᱭ, ᱟᱨ ᱱᱤᱭᱟᱹ ᱯᱨᱳᱜᱨᱟᱢ ᱨᱮ ᱪᱮᱫ ᱪᱮᱫ ᱠᱚ ᱠᱟᱹᱢᱤ ᱦᱩᱭ ᱯᱟᱨᱚᱢ ᱮᱱᱟ? ᱛᱤᱥᱤᱧ ᱟᱞᱮ ᱱᱚᱰᱮ ᱡᱚᱛᱚ ᱜᱮ ᱥᱟᱺᱜᱤᱧ ᱥᱟᱺᱜᱤᱧ ᱟᱹᱛᱩ ᱦᱚᱭᱛᱮ ᱦᱩᱡᱟᱠᱟᱱ ᱦᱟᱜᱟ ᱠᱚ, ᱢᱤᱥᱤ ᱠᱚ, ᱵᱟᱹᱦᱩ ᱠᱚ, ᱥᱚᱵᱮᱱ ᱠᱚᱜᱮ ᱦᱚ ᱦᱩᱫᱽᱫᱟ ᱨᱮᱭᱟᱜ ᱡᱟᱜᱟᱨ ᱢᱟᱥᱠᱟᱞ ᱠᱚ ᱠᱷᱟᱹᱛᱤᱨ ᱛᱤᱥᱤᱧ ᱮᱱᱛᱮ ᱥᱚᱵᱮᱱ ᱜᱮᱞᱮ ᱦᱩᱸᱰᱤ ᱠᱟᱭᱛᱮ ᱱᱮᱱ ᱠᱷᱚᱡᱟᱜᱚᱛᱟ ᱥᱚᱵᱷᱟ ᱫᱚᱞᱮ ᱟᱭᱳᱡᱚᱱ ᱟᱠᱟᱫᱟ᱾ চা জনগোষ্ঠী হিসাবে আমাক নামাকরণ হয়েছে, কিন্তু আমি প্রকৃত আমি আদিবাসী। আমি অস্ট্রো এশিয়াটিক জনগোষ্ঠীৰ আমি এই হো সমাজটো হয় আৰু আমাৰ নিজৰ লিপি, নিজৰ ভাষা আমাৰ ইয়াত আছে। এইখন হয় আমাৰ নিজৰ ভাষা, এইখন আমাৰ লিপি। এই লিপিটোৰ নাম হ'ল ওৰাং চিঠি লিপি। এইখন আমাৰ লেখক আছে আমাৰ কলগুৰু লাকু বদৰা, তেখেতৰ নেতৃত্বত। আদিবাসী হো সমাজৰ তৰফৰ পৰা, বিশ্বনাথ জিলা সমিতিৰ তৰফৰ পৰা মই আপোনালোকক আছাম ফ'কাছক মানে বিষয়ববীয়াক মই জহাৰ জনাইছোঁ। আমাৰ আজি সদৌ হো সমাজ বিশ্বনাথ ডিষ্ট্ৰিক্ট অন্তৰ্গত যোনটো সজাগতা সভা আয়োজন কৰা হৈছে, আজি আমি হো মানে মুণ্ডাৰ এটা বিভাগ, সেয়েহে আদিবাসী, আমি হো সমাজ মানে আদিবাসী, আমি পুৰণি মূল মানে পুৰণি আমাৰ কলা সংস্কৃতিক আছে, বাদ্যযন্ত্ৰ আছে, আৰু ৰীতি ৰিৱাজ আছে, সাজ পোছাক আছে, নিজৰ কালচাৰেল ড্ৰেছ, গোটেইখিনি মানে ইত্যাদি আমাৰ হো সমাজৰ আছে। সেয়েহে আমি আদিবাসী, আদিবাসী বুলি আমি পৰিগণিত হয় আৰু গোটেই অল ইণ্ডিয়া দেখা গ'ল যে একেটাই মুণ্ডা, চতাল, গড়, খাড়িয়াবিলাক বাগানত থাকিলে সিহঁতে চাহ জনজাতিৰ লগত চামিল হৈছে। তে আপোনালোকে গাঁৱত থাকি আপোনালোকে কি হ'ব বিচাৰিছে, আদিবাসী নে চাহ জনজাতি? অসম চৰকাৰে অলৰেডি চাহ জনজাতি হিচাপে আমাক নামাকৰণ কৰি বিভিন্ন আঁচনি ৰূপায়ণ কৰি আছে। মই পোনপ্ৰথমতে আছাম ফ'কাছক জোহাৰ জনাইছোঁ। আমি এইটোৱে ক'ব বিচাৰিছোঁ, আমি চাহ জনগোষ্ঠীটো কেতিয়াও হ'ব নোৱাৰোঁ, আমি আদিবাসী হয়। আজি এই আদিবাসী আমি হো সমাজ মুণ্ডা, আমাৰ ৰীতি কালচাৰবিলাক আছে, আমাৰ লিপিবদ্ধবিলাক আছে। আমি অসমত গোটেই ওৰাং, মুণ্ডা, চাওতাল, পৰজা হওক, গড় হওক, উৰিয়া হওক, এইবিলাক চব আমি আদিবাসীয়ে হয়। কিন্তু এটা সমাজ আছে, এইটো সমাজৰ আমিও ভাগ আছোঁ। এইটো হ'ল আমাৰ হো সমাজ। আমি আদিবাসীতে পৰোঁ, চাহ জনগোষ্ঠী আমি কেতিয়াও হ'ব নোৱাৰোঁ। Assam Focus.